ᱯᱚᱭᱥᱟ ᱫᱚᱦᱚ ᱞᱟᱹᱜᱤᱫ ᱵᱷᱟᱲᱮ ᱧᱮᱞ ᱫᱟ᱾ ᱯᱮ ᱧᱮᱞ ᱫᱟᱲᱮᱭᱟᱜ ᱠᱟᱱ ᱜᱮᱭᱟ, ᱱᱚᱱᱛᱮ ᱫᱚ ᱥᱚᱵᱽᱡᱤ ᱢᱮᱱᱟᱜᱼᱟ, ᱱᱚᱱᱛᱮ ᱫᱚ ᱟᱹᱞᱩ ᱢᱮᱱᱟᱜᱼᱟ᱾ ᱵᱤᱞᱤ ᱩᱞ ᱡᱚᱢ ᱥᱟᱱᱟᱧ ᱠᱟᱱ ᱛᱟᱦᱮᱸ ᱛᱮ ᱢᱟ ᱢᱮᱛᱟᱭ ᱠᱟᱱᱟ ᱦᱟᱛᱟᱣ᱾ ᱟᱯᱮ ᱥᱮᱫ ᱛᱤᱱᱟᱹᱜ ᱴᱟᱠᱟ ᱠᱮᱡᱤ? ᱡᱚᱛᱚ ᱦᱚᱲ ᱠᱚᱢᱮᱱᱴ ᱠᱟᱛᱮ ᱞᱟᱹᱭ ᱯᱮ᱾ ᱟᱞᱮ ᱥᱮᱫ ᱫᱚ ᱤᱪᱚᱞ 80 ᱴᱟᱠᱟ ᱠᱮᱡᱤ᱾ ᱦᱮᱞᱳ ᱜᱟᱛᱮ ᱠᱚ, ᱯᱨᱤᱭᱟᱝᱠᱟ ᱦᱮᱢᱟᱞ ᱪᱮᱱᱮᱞ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱛᱤᱦᱤᱧ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱛᱟᱞᱟᱧ ᱥᱮᱴᱮᱨ ᱠᱟᱱᱟ᱾ ᱛᱚ ᱧᱮᱞ ᱫᱟᱲᱮᱭᱟᱹᱧ ᱠᱟᱱ ᱜᱮᱭᱟ ᱯᱮ, ᱥᱟᱹᱛ ᱥᱟᱯᱲᱟᱣ ᱠᱟᱛᱮ ᱨᱮᱰᱤ ᱢᱤᱱᱟᱹᱧᱟ᱾ ᱟᱫᱚ ᱛᱤᱦᱤᱧ ᱟᱞᱮ ᱞᱮ ᱪᱟᱞᱟᱜ ᱞᱟᱹᱜᱤᱫ ᱦᱚᱨᱤᱯᱩᱨ ᱦᱟᱴ᱾ ᱢᱟᱱᱮ ᱪᱮᱫ ᱞᱮᱠᱟ ᱦᱟᱴ ᱵᱚᱥᱟᱜ ᱛᱮ ᱟᱨ ᱪᱮᱫ ᱠᱚ ᱦᱟᱴ ᱵᱚᱥᱟᱜ ᱛᱮ, ᱛᱚ ᱛᱤᱦᱤᱧ ᱫᱚ ᱚᱱᱟ ᱠᱚᱜᱮ ᱵᱚᱱ ᱧᱮᱞ ᱜᱮᱭᱟ᱾ ᱫᱮᱞᱟ ᱵᱚᱱ ᱪᱟᱞᱟᱣ ᱞᱮᱱ ᱜᱮ᱾ ᱛᱚ ᱱᱚᱜᱼᱚᱭ ᱥᱟᱹᱛ ᱠᱟᱱᱟᱞᱮ, ᱪᱟᱞᱟᱜ ᱠᱟᱱᱟᱞᱮ᱾ ᱛᱤᱦᱤᱧ ᱫᱚ ᱯᱩᱱ ᱦᱚᱲ ᱞᱮ ᱪᱟᱞᱟᱜ ᱠᱟᱱᱟ, ᱤᱧ ᱜᱚ, ᱛᱟᱨᱯᱚᱨᱮ ᱵᱟᱹᱦᱩ ᱟᱨ ᱵᱷᱟᱹᱡᱤ᱾ ᱟᱫᱚ ᱱᱤᱛ ᱫᱚ ᱨᱳᱰ ᱫᱷᱟᱨᱮ ᱞᱮ ᱪᱟᱞᱟᱜ ᱠᱟᱱᱟ, ᱴᱳᱴᱳ ᱛᱮᱞᱮ ᱪᱟᱞᱟᱜᱼᱟ᱾ ᱛᱚ ᱴᱳᱴᱳ ᱨᱮᱱᱟᱜ ᱣᱮᱴ ᱞᱟᱜᱮ ᱞᱮ, ᱛᱤᱨᱮ ᱦᱤᱡᱩᱜ ᱠᱟᱱᱟ᱾ ᱞᱮ ᱪᱟᱞᱟᱜᱼᱟ ᱴᱳᱴᱳ ᱛᱮ᱾ ᱛᱚ ᱦᱚᱨᱤᱯᱩᱨ ᱦᱟᱴ ᱫᱚ ᱥᱚᱯᱛᱟ ᱨᱮ ᱵᱟᱨ ᱫᱤᱱ ᱜᱮ ᱵᱚᱥᱟᱜ ᱛᱮ, ᱨᱚᱵᱤᱵᱟᱨ ᱟᱨ ᱵᱨᱤᱦᱚᱥᱯᱚᱛᱤᱵᱟᱨ᱾ ᱛᱚ ᱛᱤᱦᱤᱧ ᱫᱚ ᱠᱟᱱᱟ ᱨᱚᱵᱤᱵᱟᱨ, ᱨᱚᱵᱤᱵᱟᱨ ᱨᱮᱱᱟᱜ ᱦᱟᱴ ᱞᱮ ᱪᱟᱞᱟᱜ ᱠᱟᱱᱟ ᱟᱞᱮ ᱫᱚ᱾ ᱛᱚ ᱱᱚᱣᱟ ᱦᱚᱨᱤᱯᱩᱨ ᱦᱟᱴ ᱫᱚ ᱵᱮᱥᱤ ᱫᱚ ᱵᱟᱝ ᱥᱟᱺᱜᱤᱧᱟ, 4-5 ᱠᱤᱞᱳᱢᱤᱴᱟᱨ ᱜᱟᱱ ᱦᱩᱭᱩᱜᱼᱟ᱾ ᱛᱚ ᱱᱤᱛᱚᱜ ᱴᱳᱴᱳ ᱞᱮ ᱠᱚᱭᱚᱜ ᱠᱟᱫᱟ, ᱴᱳᱴᱳ ᱦᱮᱡ ᱞᱮᱱᱠᱷᱟᱱ ᱜᱮᱞᱮ ᱪᱟᱞᱟᱜᱼᱟ᱾ ᱪᱮᱫ ᱞᱮᱠᱟ ᱞᱮ ᱛᱤᱸᱜᱩ ᱠᱟᱱᱟ, ᱱᱚᱛᱮ ᱨᱮ ᱵᱟᱹᱦᱩ ᱢᱮᱱᱟᱭᱟ, ᱱᱚᱛᱮ ᱨᱮᱫᱚ ᱟᱢ ᱦᱚᱸ ᱞᱮᱠᱟ ᱛᱤᱠᱤᱱ ᱠᱤᱱ ᱛᱤᱸᱜᱩ ᱠᱟᱱᱟ᱾ ᱴᱷᱤᱠ ᱜᱮᱭᱟ, ᱮᱵᱟᱨ ᱴᱳᱴᱳ ᱦᱮᱡ ᱞᱮᱱ ᱜᱮ, ᱫᱮᱡᱚᱜ ᱟᱞᱮ ᱴᱳᱴᱳ ᱨᱮ᱾ ᱛᱚ ᱱᱚᱜᱼᱚᱭ ᱱᱚᱣᱟ ᱴᱳᱴᱳ ᱛᱮᱞᱮ ᱪᱟᱞᱟᱜᱼᱟ, ᱫᱮᱡᱚᱜ ᱞᱮᱱ ᱜᱮᱞᱮ᱾ ᱱᱤᱛᱚᱜ ᱴᱳᱴᱳ ᱠᱷᱚᱱ ᱞᱮ ᱟᱬᱜᱚᱭᱮᱱᱟ, ᱱᱚᱜᱼᱚᱭ ᱯᱚᱭᱥᱟ ᱞᱮ ᱮᱢᱟᱭ ᱠᱟᱱᱟ᱾ ᱮ, ᱵᱟᱞᱟ ᱠᱚᱲᱟ ᱱᱟᱜ ᱢᱮᱫ ᱨᱤᱯᱤᱫᱤᱧᱟ᱾ ᱵᱟᱞᱟ ᱠᱚᱲᱟ ᱱᱟᱜ ᱢᱮᱫ ᱨᱤᱯᱤᱫᱤᱧᱟ᱾ ᱵᱟᱞᱟ ᱠᱚᱲᱟ ᱱᱟᱜ ᱧᱮᱞ ᱧᱟᱢ ᱤᱧ ᱨᱮᱱ ᱱᱟ, ᱤᱧ ᱨᱮᱱ ᱦᱩᱧᱟᱨ ᱢᱮ ᱟᱢ ᱨᱮᱱ ᱫᱚ ᱢᱟ ᱞᱟᱹᱭᱟ᱾ ᱱᱤᱛᱚᱜ ᱫᱚ ᱦᱟᱴ ᱨᱮᱱᱟᱜ ᱵᱷᱤᱛᱤᱨ ᱥᱮᱫ ᱞᱮ ᱵᱚᱞᱚ ᱤᱫᱤᱜ ᱠᱟᱱᱟ᱾ ᱛᱚ ᱯᱨᱚᱛᱷᱚᱢ ᱜᱚᱞᱤ ᱨᱮᱫᱚ ᱥᱩᱫᱷᱩ ᱟᱝᱜᱽᱨᱚᱵ ᱯᱮᱱᱴ ᱫᱚᱠᱟᱱ ᱜᱮ ᱧᱟᱢᱚᱜᱼᱟ᱾ ᱛᱟᱨᱯᱚᱨ ᱦᱟᱱᱛᱮ ᱧᱚᱜ ᱠᱟᱛᱮ ᱢᱮᱱᱟᱜᱼᱟ ᱥᱚᱵᱽᱡᱤ ᱫᱚᱠᱟᱱ, ᱛᱟᱨᱯᱚᱨᱮ ᱟᱨᱚ ᱵᱚᱦᱩ ᱢᱚᱥᱞᱟ ᱯᱟᱹᱛᱤ ᱫᱚᱠᱟᱱ ᱠᱚ, ᱟᱨᱚ ᱟᱭᱢᱟ ᱛᱮᱱᱟᱜ ᱵᱚᱦᱩ ᱨᱚᱠᱚᱢ ᱫᱚᱠᱟᱱ ᱠᱚ ᱢᱮᱱᱟᱜᱼᱟ᱾ ᱱᱚᱜᱼᱚᱭ ᱴᱷᱮᱠᱟ ᱯᱟᱹᱛᱤ ᱠᱚᱠᱚ ᱫᱚᱠᱟᱱ ᱠᱟᱫᱟ, ᱛᱟᱨᱯᱚᱨᱮ ᱥᱤᱢ ᱟᱹᱨᱩᱵ ᱡᱷᱟᱡᱟ ᱠᱚ, ᱛᱟᱨᱯᱚᱨᱮ ᱴᱷᱮᱠᱟ ᱠᱚ ᱢᱮᱱᱟᱜᱼᱟ, ᱦᱟᱴᱟᱜ ᱠᱚ ᱢᱮᱱᱟᱜᱼᱟ᱾ ᱟᱨ ᱥᱟ ᱴᱩᱠᱩᱡ ᱠᱚ, ᱛᱟᱨᱯᱚᱨᱮ ᱪᱮᱞᱟᱝ ᱠᱚ, ᱚᱱᱟ ᱠᱚᱨᱮ ᱠᱚ ᱫᱚᱠᱟᱱ ᱠᱟᱫᱟ᱾ ᱱᱚᱛᱮ ᱦᱚᱸ ᱫᱚᱢᱮ ᱜᱟᱱ ᱠᱚᱠᱚ ᱫᱚᱦᱚ ᱠᱟᱫᱟ ᱠᱚ, ᱟᱨ ᱦᱟᱱᱮ ᱦᱟᱱᱛᱮ ᱨᱮᱫᱚ ᱢᱮᱱᱟᱜᱼᱟ ᱫᱟᱹᱣᱲᱟᱹ᱾ ᱟᱨ ᱱᱚᱣᱟ ᱠᱚᱨᱮ ᱛᱤᱱᱟᱹᱜ ᱠᱚ ᱫᱚᱠᱟᱱ ᱠᱟᱫᱟ᱾ ᱚᱸᱰᱮ ᱵᱷᱟᱲᱮ ᱧᱮᱞ ᱫᱟ, ᱯᱚᱭᱥᱟ ᱫᱚᱢᱮ ᱪᱤᱞᱤ ᱦᱩᱭ ᱠᱟᱱ ᱛᱟᱭᱟ, ᱟᱫᱚ ᱚᱱᱟᱛᱮ ᱯᱚᱭᱥᱟ ᱫᱚᱦᱚ ᱞᱟᱹᱜᱤᱫ ᱵᱷᱟᱲᱮ ᱧᱮᱞ ᱫᱟ᱾ ᱡᱟᱦᱟᱸ ᱧᱮᱞᱚᱜ ᱠᱟᱱ, ᱱᱚᱣᱟ ᱫᱚ ᱠᱟᱱᱟ ᱵᱟᱯᱞᱟ ᱨᱮᱱᱟᱜ ᱥᱟᱹᱜᱩᱱ ᱴᱤᱠᱟᱹᱜ ᱠᱚ᱾ ᱚᱱᱟ ᱞᱟᱹᱴᱩᱣᱟᱜ ᱠᱚᱫᱚ ᱫᱟᱹᱣᱲᱟᱹ ᱠᱚ, ᱛᱟᱨᱯᱚᱨᱮ ᱚᱱᱮ ᱠᱩᱞᱟᱹ ᱠᱚ ᱢᱮᱱᱟᱜᱼᱟ, ᱫᱚᱢᱮ ᱠᱤᱪᱷᱩ ᱢᱮᱱᱟᱜᱼᱟ᱾ ᱱᱚᱸᱰᱮ ᱫᱚ ᱟᱹᱰᱤ ᱨᱚᱠᱚᱢ ᱡᱤᱱᱤᱥ ᱠᱚ ᱢᱮᱱᱟᱜᱼᱟ ᱞᱳᱦᱟ ᱨᱮᱱᱟᱜ᱾ ᱱᱚᱣᱟ ᱠᱚᱫᱚ ᱪᱷᱳᱴᱳ ᱪᱷᱳᱴᱳ ᱥᱟᱢᱟᱱ ᱠᱚ ᱢᱮᱱᱟᱜᱼᱟ, ᱠᱟᱹᱴᱤᱡ ᱠᱟᱹᱴᱤᱡ ᱥᱟᱢᱟᱱ ᱠᱚ ᱠᱩᱲᱤ ᱜᱤᱫᱽᱨᱟᱹᱣᱟᱜ ᱥᱟᱡᱟᱜ ᱨᱮᱱᱟᱜ᱾ ᱞᱮ ᱦᱮᱡ ᱮᱱᱟ ᱵᱞᱟᱣᱩᱡᱽ ᱫᱚᱠᱟᱱ ᱥᱮᱫ᱾ ᱛᱚᱵᱮ ᱧᱮᱞ ᱫᱟᱲᱮᱭᱟᱜ ᱠᱟᱱ ᱜᱮᱭᱟ ᱵᱚᱦᱩ ᱨᱚᱠᱚᱢ ᱰᱤᱡᱟᱭᱤᱱ ᱨᱮᱱᱟᱜ ᱱᱚᱣᱟ ᱠᱚᱨᱮ ᱵᱞᱟᱣᱩᱡᱽ ᱢᱮᱱᱟᱜᱼᱟ᱾ ᱦᱮᱡ ᱮᱱᱟ ᱥᱚᱵᱽᱡᱤ ᱢᱟᱨᱠᱮᱴ ᱥᱮᱫ, ᱚᱱᱛᱮ ᱫᱚ ᱠᱷᱟᱹᱞᱤ ᱥᱚᱵᱽᱡᱤ ᱠᱚᱠᱚ ᱫᱚᱠᱟᱱ ᱠᱟᱫᱟ᱾ ᱯᱮ ᱧᱮᱞ ᱫᱟᱲᱮᱭᱟᱜ ᱠᱟᱱ ᱜᱮᱭᱟ, ᱱᱚᱱᱛᱮ ᱫᱚ ᱥᱚᱵᱽᱡᱤ ᱢᱮᱱᱟᱜᱼᱟ, ᱱᱚᱱᱛᱮ ᱫᱚ ᱟᱹᱞᱩ ᱢᱮᱱᱟᱜᱼᱟ᱾ ᱛᱚ ᱱᱚᱛᱮ ᱨᱮ ᱢᱤᱫᱴᱮᱱ ᱜᱟᱹᱭ ᱦᱮᱡ ᱠᱟᱱᱟ᱾ ᱛᱚ ᱵᱤᱞᱤ ᱩᱞ ᱞᱮ ᱦᱟᱛᱟᱣ ᱞᱟᱹᱜᱤᱫ, 100 ᱴᱟᱠᱟ ᱠᱤᱞᱳ ᱢᱮᱱᱫᱟ᱾ ᱦᱟᱛᱟᱣᱟᱢ? 500᱾ 500 ᱜᱟᱱ ᱦᱟᱛᱟᱣ ᱢᱮ᱾ ᱟᱨ ᱱᱟᱥᱮ ᱯᱮ ᱦᱟᱛᱟᱣᱟ ᱥᱮ ᱵᱟᱝ? ᱵᱟ᱾ 500 ᱨᱮ ᱵᱟᱨᱭᱟ ᱩᱞ ᱦᱩᱭᱱᱟ᱾ ᱵᱤᱞᱤ ᱩᱞ ᱡᱚᱢ ᱥᱟᱱᱟᱧ ᱠᱟᱱ ᱛᱟᱦᱮᱸ ᱛᱮ ᱢᱟ ᱢᱮᱛᱟᱭ ᱠᱟᱱᱟ ᱦᱟᱛᱟᱣ᱾ ᱚᱱᱟ ᱤᱭᱟᱹ ᱫᱚ ᱵᱟᱢ ᱦᱟᱛᱟᱣᱟ? ᱵᱟ, ᱟᱯᱮᱞ ᱵᱟᱝ ᱦᱟᱛᱟᱣ᱾ 120 টাকা সব আম বিকলো, কালকে বিকেছি। ᱱᱤᱛᱚᱜ ᱯᱚᱭᱥᱟ ᱮᱢᱟᱭ ᱠᱟᱱᱟ᱾ লেবু 80 টাকা কিলো, 50 টাকা লেবু পাবে। ᱟᱨ ᱱᱚᱜᱼᱚᱭ ᱯᱮ ᱧᱮᱞ ᱫᱟᱲᱮᱭᱟᱛᱤᱧ ᱠᱟᱱᱟ, ᱱᱚᱣᱟ ᱫᱚ ᱦᱩᱭᱩᱜ ᱠᱟᱱᱟ ᱤᱧᱟᱹᱜ ᱯᱷᱩᱞ ᱞᱩᱠ᱾ ᱛᱚ ᱜᱟᱛᱮ ᱠᱚ, ᱠᱚᱢᱮᱱᱴ ᱠᱟᱛᱮ ᱞᱟᱹᱭ ᱯᱮ ᱤᱧ ᱛᱮᱦᱮᱧ ᱪᱮᱫ ᱞᱮᱠᱟᱧ ᱧᱮᱞᱚᱜ ᱠᱟᱱᱟ᱾ ᱱᱚᱜᱼᱚᱭ ᱱᱚᱰᱮ ᱥᱟᱫᱟ ᱯᱟᱴ ᱞᱤᱧ ᱧᱟᱢ ᱠᱟᱫᱟ, ᱛᱚ ᱚᱱᱟ ᱜᱮᱞᱤᱧ ᱧᱮᱞ ᱫᱟ ᱵᱷᱟᱜᱮᱭᱟ ᱥᱮ᱾ ᱵᱟᱨᱭᱟ ᱛᱮᱫᱚ ᱦᱩᱭᱩᱜᱼᱟ? ᱟᱫᱚ ᱚᱱᱟᱨᱮ ᱢᱮᱥᱟ ᱠᱤ? ᱛᱚ ᱱᱚᱰᱮ ᱱᱚᱜᱼᱚᱭ ᱯᱩᱨᱟᱹᱭ ᱞᱤᱧ ᱦᱟᱛᱟᱣ ᱠᱮᱫᱟ᱾ ᱤᱧ ᱫᱚ ᱵᱮᱥᱤ ᱠᱤᱪᱷᱩ ᱥᱚᱵᱽᱡᱤ ᱫᱚ ᱵᱟᱹᱞᱤᱧ ᱦᱟᱛᱟᱣᱟ, ᱢᱮᱱᱟᱜ ᱜᱮᱭᱟ ᱥᱚᱵᱽᱡᱤ ᱚᱲᱟᱜ ᱨᱮ᱾ ᱛᱚ ᱱᱚᱣᱟ ᱦᱟᱴ ᱨᱮ ᱤᱪᱚᱲ ᱫᱚᱢᱮ ᱠᱚ ᱟᱹᱠᱷᱨᱤᱧ ᱮᱫᱟ᱾ ᱟᱯᱮ ᱥᱮᱫ ᱛᱤᱱᱟᱹᱜ ᱴᱟᱠᱟ ᱠᱮᱡᱤ? ᱡᱚᱛᱚ ᱦᱚᱲ ᱠᱚᱢᱮᱱᱴ ᱠᱟᱛᱮ ᱞᱟᱹᱭ ᱯᱮ᱾ ᱟᱞᱮ ᱥᱮᱫ ᱫᱚ ᱤᱪᱚᱲ 80 ᱴᱟᱠᱟ ᱠᱮᱡᱤ᱾ ᱛᱚ ᱟᱞᱮ ᱢᱤᱫᱴᱮᱡ ᱤᱪᱚᱲ ᱞᱮ ᱦᱟᱛᱟᱣ ᱠᱮᱫᱟ᱾ ᱛᱚ ᱱᱚᱜᱼᱚᱭ ᱱᱤᱛᱚᱜ ᱫᱚ ᱟᱫᱟ, ᱨᱚᱥᱩᱱ ᱟᱨ ᱢᱟᱹᱨᱤᱪ ᱠᱚ ᱦᱟᱛᱟᱣ ᱪᱟᱹᱞᱩᱜ ᱠᱟᱱᱟ᱾ ᱟᱨ ᱱᱚᱱᱛᱮ ᱧᱮᱞ ᱯᱮ ᱛᱤᱱᱟᱹᱜ ᱨᱤᱢᱤᱞ ᱜᱷᱳᱨ ᱠᱮᱫᱟ, ᱚᱲᱟᱜ ᱪᱟᱞᱟᱜ ᱛᱮᱫᱚ ᱯᱟᱥᱮᱡ ᱪᱚᱭ ᱫᱟᱜᱟᱭ᱾ ᱱᱚᱛᱮ ᱫᱚ ᱯᱷᱚᱞ ᱠᱚ ᱢᱮᱱᱟᱜᱼᱟ, ᱛᱚ ᱟᱹᱞᱤᱧ ᱫᱚ ᱟᱝᱜᱩᱨ ᱞᱤᱧ ᱦᱟᱛᱟᱣᱟ᱾ ᱱᱚᱜᱼᱚᱭ 500 ᱟᱝᱜᱩᱨ ᱞᱤᱧ ᱦᱟᱛᱟᱣᱟ᱾ বেদানা 140 টাকা কিলো। ᱵᱮᱫᱟᱱᱟ ᱫᱚ ᱛᱟᱦᱮᱸ ᱦᱚᱪᱚ, ᱚᱱᱟ ᱠᱷᱤᱡᱩᱨ ᱦᱟᱛᱟᱣ ᱢᱮ ᱵᱚᱨᱚᱝ᱾ ᱠᱷᱤᱡᱩᱨ? ᱦᱟᱱᱟᱴᱟᱜ ᱯᱮᱠᱮᱴ, ᱯᱞᱟᱥᱴᱤᱠ ᱯᱮᱠᱮᱴ᱾ ᱛᱚ ᱱᱤᱛᱚᱜ ᱟᱞᱮᱭᱟᱜ ᱢᱚᱴᱟᱢᱩᱴᱤ ᱦᱟᱛᱟᱣ ᱠᱚᱢᱯᱞᱤᱴ ᱮᱱ ᱛᱟᱞᱮᱭᱟ᱾ ᱦᱚᱲ ᱠᱚ ᱠᱚᱭᱚᱜ ᱤᱧ ᱠᱟᱱᱟ᱾ ᱛᱚ ᱟᱫᱚ ᱦᱟᱯ ᱯᱮᱱᱴ ᱠᱚᱞᱮ ᱦᱟᱛᱟᱣ ᱞᱮᱠᱷᱟᱡ ᱜᱮ ᱡᱚᱛᱚ ᱠᱚ᱾ ᱱᱚᱣᱟ ᱯᱮᱭᱟ ᱯᱮᱱᱴ ᱟᱨ ᱱᱚᱜᱼᱚᱭ ᱵᱟᱨᱭᱟ ᱴᱤ ᱥᱟᱨᱴ, ᱱᱚᱣᱟ ᱠᱚᱞᱮ ᱦᱟᱛᱟᱣ ᱠᱮᱫᱟ ᱱᱤᱛ ᱫᱚ᱾ ᱱᱚᱣᱟ ᱫᱚ ᱠᱟᱱᱟ ᱥᱠᱩᱞ, ᱦᱚᱨᱤᱯᱩᱨ ᱦᱤᱱᱫᱤ ᱦᱟᱭ ᱥᱠᱩᱞ᱾ ᱚᱲᱟᱜ ᱠᱷᱚᱱ ᱞᱮ ᱦᱮᱡ ᱠᱟᱱᱟ, ᱱᱤᱛᱚᱜ ᱢᱟ ᱟᱞᱮ ᱛᱟᱭᱚᱢ ᱥᱮᱫ ᱠᱷᱚᱱ ᱨᱤᱢᱤᱞ ᱨᱟᱠᱟᱵ ᱠᱟᱱᱟ᱾ ᱛᱚ ᱟᱹᱞᱤᱧ ᱫᱚ ᱱᱤᱛᱚᱜ ᱯᱷᱩᱪᱠᱟ ᱡᱚᱢ ᱞᱤᱧ ᱪᱟᱞᱟᱜ ᱠᱟᱱᱟ᱾ ᱟᱨ ᱨᱤᱢᱤᱞ ᱫᱚᱢᱮ ᱨᱟᱠᱟᱵ ᱮᱫᱟ, ᱛᱚ ᱡᱚᱞᱫᱤ ᱚᱲᱟᱜ ᱪᱟᱞᱟᱣ ᱦᱩᱭᱩᱜ ᱛᱟᱢᱟ᱾ 10 ᱴᱟᱠᱟᱨ ᱠᱚᱛᱚ? ᱯᱷᱩᱪᱠᱟ ᱠᱷᱟᱵᱚ᱾ ᱜᱟᱭᱤᱥ, ᱯᱷᱩᱪᱠᱟ ᱞᱤᱧ ᱡᱚᱢ ᱞᱮᱜᱮ᱾ কি? কিছু কম থাকলে বলবে, ঠিক আছে? ᱛᱚ ᱢᱚᱴᱟᱢᱩᱴᱤ ᱥᱚᱵ ᱠᱤᱪᱷᱩ ᱦᱟᱛᱟᱣ ᱦᱩᱭᱱᱟ, ᱡᱚᱛᱚ ᱦᱚᱲ ᱟᱨᱠᱤ ᱯᱮᱨᱮᱡ ᱟᱠᱟᱱ ᱛᱟᱞᱮᱭᱟ ᱥᱟᱵ ᱥᱟᱵ ᱛᱮ᱾ ᱚᱱᱟ ᱱᱤᱛᱚᱜ ᱩᱰᱩᱝᱚᱜ ᱦᱩᱭᱩᱜ ᱠᱟᱱᱟ᱾ ᱚᱱᱟ ᱠᱚᱨᱮ ᱫᱚ ᱨᱩᱢᱟᱞ ᱢᱮᱱᱟᱜᱼᱟ᱾ ᱦᱟᱯᱮ ᱞᱤᱧ ᱧᱮᱞ᱾ ᱢᱳᱢᱳ ᱫᱚᱠᱟᱱ ᱞᱤᱧ ᱧᱮᱞ ᱧᱟᱢ ᱠᱮᱫ ᱠᱷᱟᱡ, ᱟᱫᱚ ᱚᱱᱟᱛᱮ ᱢᱳᱢᱳ ᱞᱤᱧ ᱡᱚᱢ ᱞᱮᱜᱮ᱾ ये 40 टका, चिकन 50 टका। हाफ पीस का ले लीजिए। हाफ प्लेट करके दो जगह में दे दीजिए। हाफ हाफ करके दो जगह? हाँ, एक भेज दे दीजिए। दोनों सेम है क्या? एक भेज। एक भेज? हाँ। और एक चिकन? नहीं, नहीं, वो चिकन हो गया। हाँ। हम भेज लेंगे। ठीक है। ᱦᱳᱭ, ᱱᱟᱱᱟ ᱫᱚ ᱡᱚᱢ ᱫᱟ᱾ ᱛᱚ, ᱱᱤᱛᱚᱜ ᱫᱚ ᱢᱚᱴᱟᱢᱩᱴᱤ ᱥᱚᱵ ᱦᱟᱛᱟᱣ ᱠᱚᱢᱯᱞᱤᱴ ᱮᱱ ᱛᱟᱞᱮᱭᱟ᱾ ᱱᱤᱛᱚᱜ ᱚᱲᱟᱜ ᱞᱮ ᱪᱟᱞᱟᱜ ᱠᱟᱱᱟ᱾ ᱥᱟᱢᱟᱱ ᱢᱟ ᱡᱚᱛᱚ ᱦᱚᱲᱟᱜ ᱛᱤᱨᱮ ᱥᱟᱢᱟᱱ ᱯᱮᱨᱮᱡ᱾ ᱛᱤᱱᱟᱹᱜ ᱞᱮ ᱦᱟᱛᱟᱣ ᱠᱮᱫᱟ᱾ ᱛᱚ, ᱱᱚᱜᱼᱚᱭ ᱚᱲᱟᱜ ᱪᱟᱞᱟᱜ ᱨᱮᱱᱟᱜ ᱴᱳᱴᱳ ᱞᱮ ᱧᱟᱢ ᱠᱮᱫᱟ, ᱱᱤᱛᱚᱜ ᱞᱮ ᱫᱮᱡᱚᱜ ᱠᱟᱱᱟ᱾ ᱫᱟᱬᱟ ᱫᱟᱬᱟ ᱪᱟᱯᱤᱱᱟᱭ᱾ ᱪᱚᱞᱚ᱾ ᱛᱚ, ᱱᱤᱛᱚᱜ ᱫᱚ ᱦᱚᱨᱤᱯᱩᱨ ᱵᱟᱡᱟᱨ ᱫᱟᱜ ᱦᱚᱴᱚ ᱠᱟᱜ ᱠᱟᱱᱟ᱾ ᱴᱟᱴᱟ ᱦᱚᱨᱤᱯᱩᱨ ᱵᱟᱡᱟᱨ᱾ ᱛᱚ, ᱱᱚᱜᱼᱚᱭ ᱱᱤᱛᱚᱜ ᱫᱚ ᱚᱲᱟᱜ ᱨᱮ ᱦᱮᱡ ᱮᱱᱟ᱾ ᱛᱚ, ᱞᱟᱜᱟᱣ ᱠᱟᱛᱮ ᱯᱷᱨᱮᱥ ᱞᱮᱱ ᱜᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱽ ᱠᱮᱫᱟ, ᱡᱚᱛᱚ ᱦᱚᱲ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱟᱹᱣᱨᱤ ᱯᱮ ᱥᱟᱵᱥᱠᱨᱟᱭᱤᱵᱟ, ᱪᱮᱱᱮᱞ ᱛᱟᱲᱟᱛᱟᱲᱤ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱵᱚᱱ ᱧᱟᱯᱟᱢᱟ ᱟᱨᱚ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧ ᱞᱟᱹᱜᱤᱫ ᱫᱚ ᱵᱟᱭ ᱵᱟᱭ᱾